ᱯᱚᱱ ᱯᱨᱚᱛᱷᱟ ᱵᱮᱟᱭᱤᱱᱤ ᱠᱟᱱ ᱨᱮᱦᱚᱸ, ᱱᱤᱛ ᱦᱚᱸ ᱟᱵᱚᱣᱟᱜ ᱟᱭᱤᱱ ᱵᱮᱵᱚᱥᱛᱷᱟ ᱮᱸᱜᱟ ᱠᱟᱹᱴᱩᱵ ᱩᱫᱩᱜ ᱠᱟᱛᱮ ᱠᱤᱪᱷᱤ ᱦᱚᱲ ᱱᱚᱣᱟ ᱵᱟᱹᱲᱤᱡ ᱟᱹᱨᱤ ᱛᱚᱸᱜᱮ ᱨᱮᱜᱮ ᱠᱚ ᱫᱚᱦᱚ ᱟᱠᱟᱫᱟ᱾ ᱟᱨ ᱱᱚᱣᱟ ᱯᱚᱱ ᱯᱨᱚᱛᱷᱟ ᱨᱮᱱᱟᱜ ᱫᱟᱹᱵᱤ ᱛᱮ ᱫᱤᱱ ᱦᱤᱞᱳᱜ ᱜᱮ ᱡᱟᱦᱟᱸ ᱨᱮ ᱵᱟᱝ ᱡᱟᱦᱟᱸ ᱨᱮ ᱛᱤᱨᱞᱟᱹ ᱠᱚᱠᱚ ᱱᱟᱦᱟᱪᱟᱨ ᱦᱚᱪᱚᱜ ᱠᱟᱱᱟ ᱡᱟᱶᱟᱭ ᱚᱲᱟᱜ ᱨᱮᱱ ᱦᱚᱲ ᱴᱷᱮᱱ᱾ ᱯᱨᱚᱥᱟᱥᱚᱱ ᱱᱚᱣᱟ ᱵᱟᱹᱲᱤᱡ ᱟᱹᱨᱤ ᱡᱟᱸᱜᱮ ᱫᱟᱨᱟᱢ ᱞᱟᱹᱜᱤᱫ ᱮ ᱠᱩᱨᱩᱢᱩᱴᱩᱭᱮᱫ ᱨᱮᱦᱚᱸ, ᱵᱟᱝ ᱵᱚᱱᱫᱷᱚᱜ ᱠᱟᱱ ᱜᱮᱭᱟ ᱯᱚᱱ ᱯᱨᱚᱛᱷᱟ ᱟᱨ ᱯᱚᱱ ᱮᱢ ᱟᱨ ᱯᱚᱱ ᱦᱟᱛᱟᱣ᱾ ᱟᱨ ᱚᱱᱠᱟ ᱜᱮ ᱢᱤᱫᱴᱟᱝ ᱜᱷᱚᱴᱚᱱ ᱥᱟᱢᱟᱝ ᱨᱮ ᱦᱮᱡ ᱟᱠᱟᱱᱟ ᱢᱟᱞᱫᱟ ᱡᱮᱞᱟ ᱠᱟᱞᱤᱭᱟᱪᱚᱠ ᱴᱚᱴᱷᱟ ᱨᱮ᱾ ᱢᱤᱫᱴᱟᱝ ᱛᱤᱨᱞᱟᱹ ᱪᱮᱛᱟᱱ ᱨᱮ ᱡᱟᱶᱟᱭ ᱚᱲᱟᱜ ᱦᱚᱲ ᱠᱚ ᱱᱟᱦᱟᱪᱟᱨ ᱟᱠᱟᱫᱟ ᱠᱚ ᱯᱚᱱ ᱵᱟᱝ ᱮᱢ ᱠᱷᱟᱹᱛᱤᱨ ᱛᱮ᱾ ᱜᱚᱱᱚᱝ ᱨᱮᱱᱟᱜ ᱫᱟᱹᱵᱤ ᱠᱟᱛᱮ ᱢᱤᱫᱴᱟᱝ ᱛᱤᱨᱞᱟᱹ ᱫᱟᱞ ᱨᱮᱱᱟᱜ ᱚᱵᱷᱤᱡᱳᱜᱽ ᱨᱟᱠᱟᱵ ᱮᱱᱟ ᱛᱤᱨᱞᱟᱹ ᱨᱮᱱ ᱡᱟᱶᱟᱭ ᱥᱟᱶᱛᱮ ᱡᱟᱶᱟᱭ ᱚᱲᱟᱜ ᱨᱮᱱ ᱦᱚᱲ ᱠᱚ ᱵᱤᱨᱩᱫᱽ ᱨᱮ᱾ ᱱᱚᱣᱟ ᱜᱷᱚᱴᱚᱱ ᱫᱚ ᱜᱷᱚᱴᱟᱣ ᱟᱠᱟᱱᱟ ᱢᱟᱞᱫᱟ ᱡᱮᱞᱟ ᱠᱟᱞᱤᱭᱟᱪᱚᱠ ᱛᱷᱟᱱᱟ ᱨᱮᱱᱟᱜ ᱜᱳᱞᱟᱯᱜᱚᱸᱡᱽ ᱮᱞᱟᱠᱟ ᱨᱮ᱾ ᱛᱤᱨᱞᱟᱹ ᱦᱟᱜ ᱧᱩᱛᱩᱢ ᱫᱚ ᱥᱟᱦᱮᱞᱟ ᱥᱩᱞᱛᱟᱱᱟ, ᱩᱢᱮᱨ ᱛᱟᱭ ᱫᱚ 21 ᱥᱮᱨᱢᱟ᱾ ᱥᱟᱦᱮᱞᱟ ᱦᱟᱜ ᱱᱤᱛᱚᱜ ᱪᱤᱠᱤᱛᱥᱟ ᱪᱟᱞᱟᱜ ᱠᱟᱱ ᱛᱟᱭᱟ ᱢᱟᱞᱫᱟ ᱢᱮᱰᱤᱠᱮᱞ ᱠᱚᱞᱮᱡᱽ ᱦᱚᱥᱯᱤᱴᱟᱞ ᱨᱮ᱾ ᱜᱷᱟᱨᱚᱸᱡᱽ ᱟᱨ ᱯᱩᱞᱤᱥ ᱯᱟᱦᱴᱟ ᱠᱷᱚᱱ ᱵᱟᱰᱟᱭ ᱟᱠᱟᱱᱟ, ᱯᱮ ᱥᱮᱨᱢᱟ ᱢᱟᱲᱟᱝ ᱠᱟᱞᱤᱭᱟᱪᱚᱠ ᱛᱷᱟᱱᱟ ᱨᱮᱱᱟᱜ ᱡᱚᱫᱩᱯᱩᱨ ᱮᱞᱟᱠᱟ ᱨᱮ ᱥᱟᱦᱮᱞᱟ ᱦᱟᱜ ᱵᱟᱯᱞᱟ ᱦᱩᱭ ᱞᱮᱱᱟ ᱜᱳᱞᱟᱯᱜᱚᱸᱡᱽ ᱨᱮᱱ ᱥᱤᱡᱤᱞ ᱢᱤᱭᱟ ᱥᱟᱶᱛᱮ᱾ ᱩᱱᱠᱤᱱ ᱨᱮᱱ ᱢᱤᱫᱴᱟᱝ ᱦᱩᱰᱤᱧ ᱠᱩᱲᱤ ᱜᱤᱫᱽᱨᱟᱹ ᱦᱚᱸ ᱢᱮᱱᱟᱭᱟ᱾ ᱛᱤᱨᱞᱟᱹ ᱨᱮᱱ ᱜᱷᱟᱨᱚᱸᱡᱽ ᱟᱨ ᱛᱷᱟᱹᱱᱤᱛ ᱦᱚᱲ ᱠᱚ ᱴᱷᱮᱱ ᱠᱷᱚᱱ ᱵᱟᱰᱟᱭᱚᱜ ᱠᱟᱱᱟ, ᱵᱟᱯᱞᱟ ᱛᱟᱭᱚᱢ ᱠᱷᱚᱱ ᱜᱮ ᱥᱟᱦᱮᱞᱟ ᱨᱮᱱ ᱡᱟᱶᱟᱭ ᱚᱲᱟᱜ ᱨᱮᱱ ᱦᱚᱲ ᱠᱚ ᱜᱚᱱᱚᱝ ᱨᱮᱱᱟᱜ ᱠᱚ ᱫᱟᱹᱵᱤ ᱟᱹᱜᱩᱭᱮᱫ ᱛᱟᱦᱮᱱᱟ ᱟᱨ ᱥᱟᱦᱮᱞᱟ ᱪᱮᱛᱟᱱ ᱨᱮ ᱱᱚᱣᱟ ᱠᱷᱟᱹᱛᱤᱨ ᱛᱮ ᱟᱹᱰᱤ ᱱᱟᱦᱟᱪᱟᱨ ᱦᱚᱸᱠᱚ ᱪᱟᱞᱟᱣᱮᱫ ᱛᱟᱦᱮᱱᱟ ᱡᱟᱶᱟᱭ ᱚᱲᱟᱜ ᱨᱮᱱ ᱦᱚᱲ ᱠᱚ᱾ ᱟᱨ ᱚᱱᱠᱟ ᱜᱮ ᱩᱱᱠᱩ ᱠᱤᱪᱷᱤ ᱫᱤᱱ ᱢᱟᱲᱟᱝ ᱠᱷᱚᱱ 1 ᱞᱚᱠᱷᱚ ᱴᱟᱠᱟ ᱨᱮᱱᱟᱜ ᱯᱷᱳᱱ ᱠᱚ ᱠᱷᱚᱡᱽ ᱞᱮᱱ ᱛᱟᱦᱮᱱᱟ᱾ ᱢᱮᱱᱠᱷᱟᱱ ᱥᱟᱦᱮᱞᱟ ᱨᱮᱱ ᱚᱲᱟᱜ ᱦᱚᱲ ᱱᱚᱣᱟ ᱠᱟᱹᱣᱰᱤ ᱵᱟᱝ ᱠᱚ ᱮᱢ ᱞᱮᱫ ᱛᱮ ᱟᱹᱰᱤ ᱡᱟᱹᱥᱛᱤ ᱠᱚ ᱫᱟᱞ ᱟᱠᱟᱫᱮᱭᱟ ᱥᱟᱦᱮᱞᱟ᱾ তো মানে টাকা পয়সার জন্য ওরা চাপ দিচ্ছে, বিদেশে পালিয়ে যাচ্ছে, ভিসা পাসপোর্ট হয়ে গেছে ছেলের, তার জন্য মানে মেরেছে ওর শ্বশুর, শাশুড়ি, ওর মানে হাজবেন্ড মেরেছে, তার জন্য। 1 লক্ষ টাকা চেয়েছিল। আমরা এর আগে দিয়েছিলাম, 1 লক্ষ টাকা দিয়েছি। 1 লক্ষ টাকা দিয়েছিলাম ওই কাজের জন্য, মানে এর দোকান খুলেছিল পাটনাতে, দিয়েছিলাম, আবার চাইছে, তার জন্য মারধর করেছে। সামাজিকভাবে আমাদের তো মানে বোনের আমার ভালোভাবে সামাজিকভাবে বিয়ে হয়েছে। 3 বছর থেকে অশান্তি চালায়। আমরা অনেকবার সামাজিক ছেলে পেলে আছে? হ্যাঁ, একটা 18 মাসের মেয়ে আছে, তাকে খরচা দেয় না, কোনো সাংসারিকভাবে কোনো কিছু। ᱠᱷᱚᱵᱚᱨ ᱵᱟᱰᱟᱭ ᱠᱟᱛᱮ ᱥᱟᱦᱮᱞᱟ ᱨᱮᱱ ᱜᱷᱟᱨᱚᱸᱡᱽ ᱦᱚᱲ ᱠᱚ ᱛᱩᱲᱤᱜᱷᱩᱲᱤ ᱠᱚ ᱦᱮᱡ ᱞᱮᱱᱟ ᱟᱨ ᱜᱷᱟᱹᱞ ᱟᱠᱟᱱ ᱦᱟᱞᱚᱛ ᱨᱮ ᱥᱟᱦᱮᱞᱟ ᱢᱟᱞᱫᱟ ᱢᱮᱰᱤᱠᱮᱞ ᱠᱚᱞᱮᱡᱽ ᱦᱚᱥᱯᱤᱴᱟᱞ ᱨᱮᱠᱚ ᱤᱫᱤ ᱟᱠᱟᱫᱮᱭᱟ ᱛᱤᱠᱪᱷᱟᱹ ᱞᱟᱹᱜᱤᱫ᱾ ᱱᱤᱛᱚᱜ ᱚᱸᱰᱮ ᱜᱮ ᱛᱤᱠᱪᱷᱟᱹ ᱪᱟᱞᱟᱜ ᱠᱟᱱ ᱛᱟᱭᱟ ᱛᱤᱨᱞᱟᱹ᱾ ᱱᱚᱣᱟ ᱜᱷᱚᱴᱚᱱ ᱨᱮ ᱠᱟᱞᱤᱭᱟᱪᱚᱠ ᱛᱷᱟᱱᱟ ᱨᱮ ᱫᱳᱥᱤᱫᱟᱨ ᱠᱚ ᱵᱤᱨᱩᱫᱷ ᱨᱮ ᱞᱤᱠᱷᱤᱛ ᱚᱵᱷᱤᱡᱳᱜᱽ ᱫᱟᱭᱮᱨ ᱦᱩᱭ ᱟᱠᱟᱱᱟ᱾ ᱯᱩᱨᱟᱹ ᱜᱷᱚᱴᱚᱱ ᱨᱮᱱᱟᱜ ᱠᱚ ᱛᱩᱱᱠᱷᱤᱭᱮᱫᱟ ᱠᱟᱞᱤᱭᱟᱪᱚᱠ ᱛᱷᱟᱱᱟ ᱨᱮᱱ ᱯᱩᱞᱤᱥ᱾ ᱢᱟᱞᱫᱟ ᱠᱷᱚᱱ ᱜᱳᱣᱛᱚᱢ ᱯᱟᱞᱟᱜ ᱨᱤᱯᱳᱨᱴ, ᱴᱨᱟᱭᱤᱵᱽ ᱴᱤᱵᱷᱤ᱾